ᱟᱫᱚ ᱡᱚᱦᱟᱨ ᱜᱮ ᱜᱤᱫᱽᱨᱟᱹ ᱠᱚ, ᱟᱞᱮᱭᱟᱜ ᱪᱮᱱᱮᱞ ᱨᱮᱭᱟᱜ ᱛᱚ ᱥᱟᱵᱥᱠᱨᱟᱭᱤᱵ ᱛᱟᱵᱚᱱ ᱯᱮ᱾ ᱛᱚ ᱱᱩᱭ ᱧᱮᱞᱮ ᱠᱟᱱᱟ ᱪᱮᱫ ᱵᱟᱝ ᱪᱤᱠᱟᱹᱭᱮᱫ ᱠᱟᱱ᱾ ᱦᱮᱸ? ᱤᱭᱟᱹᱭ ᱫᱟᱹᱧ ᱜᱮᱭᱟ᱾ ᱪᱤᱠᱟᱹᱭ ᱫᱟᱢ? ᱤᱭᱟᱹ, ᱞᱟᱥᱮᱨ ᱫᱟᱹᱧ᱾ ᱪᱮᱫ ᱮᱢ ᱞᱟᱥᱮᱨ ᱫᱟ? ᱱᱚᱣᱟ ᱨᱮᱵᱚᱱ ᱫᱩᱲᱩᱵᱚᱜᱼᱟ ᱟᱨᱠᱤ, ᱵᱟᱢ ᱵᱩᱡᱷᱟᱹᱣ ᱫᱟ? ᱚ, ᱱᱚᱣᱟ ᱥᱟᱯᱷᱟ ᱧᱚᱜ ᱫᱟ ᱟᱨᱠᱤ᱾ ᱚ, ᱛᱚ ᱠᱟᱛᱷᱟ ᱫᱚ ᱦᱩᱭᱩᱜ ᱠᱟᱱᱟ, ᱛᱮᱦᱮᱧ ᱫᱚ ᱢᱟᱱᱮ ᱱᱚᱰᱮ ᱴᱚᱝ ᱵᱮᱱᱟᱣ ᱨᱮᱭᱟᱜ ᱠᱩᱨᱩᱢᱩᱴᱩ ᱪᱟᱞᱟᱜ ᱠᱟᱱᱟ᱾ ᱱᱚᱛᱮ ᱟᱞᱮ ᱨᱮᱱ ᱵᱚᱭᱦᱟ ᱫᱚ ᱟᱹᱰᱤ ᱠᱟᱡᱟᱠ ᱜᱮ ᱠᱩᱨᱩᱢᱩᱴᱩᱭ ᱫᱟᱭ, ᱠᱷᱩᱱᱴᱤ ᱠᱚᱭ ᱵᱤᱫ ᱠᱟᱫᱟ᱾ ᱱᱤᱭᱟᱹ ᱜᱟᱡᱟᱲ ᱵᱷᱤᱛᱨᱤ ᱨᱮ ᱟᱨᱠᱤ ᱫᱩᱲᱩᱵ ᱵᱟᱲᱟ ᱦᱩᱭᱩᱜᱼᱟ, ᱱᱤᱭᱟᱹ ᱞᱤᱪᱩ ᱵᱟᱜᱟᱱ ᱠᱚ ᱯᱟᱨᱦᱟᱭ ᱞᱟᱜᱟᱜᱼᱟ᱾ ᱟᱥᱚᱞᱮ ᱱᱚᱣᱟ ᱟᱛᱳ ᱨᱮᱱᱟᱜ ᱥᱩᱨᱚᱠᱠᱷᱟ ᱨᱮᱱᱟᱜ ᱫᱟᱭᱤᱛᱛᱚ ᱫᱚ ᱟᱞᱮᱭᱟᱜ ᱠᱟᱱ ᱜᱮᱭᱟ ᱛᱚ, ᱚᱱᱟᱛᱮ ᱱᱚᱰᱮ ᱞᱮ ᱰᱤᱭᱩᱴᱤ ᱞᱟᱹᱜᱤᱫ᱾ ᱦᱮᱸ, ᱟᱞᱮ ᱫᱚᱞᱮ ᱪᱩᱠᱤᱫᱟᱨ ᱠᱟᱱᱟ᱾ ᱦᱮᱸ, ᱢᱟ ᱛᱚᱵᱮ ᱠᱟᱹᱢᱤ ᱠᱚ ᱪᱟᱞᱟᱜ ᱠᱟᱱᱟ, ᱤᱧ ᱦᱚᱸᱧ ᱵᱮᱥᱛᱚ ᱜᱮᱭᱟ, ᱪᱮᱫ ᱦᱚᱸ ᱵᱟᱹᱧ ᱪᱤᱠᱟᱹᱭᱮᱫᱟ ᱚᱵᱚᱥᱥᱚ, ᱠᱤᱱᱛᱩ ᱛᱤ ᱫᱚ ᱢᱤᱞᱟᱹᱣ ᱠᱟᱱ ᱛᱤᱧᱟᱹ᱾ ᱵᱮᱱᱟᱣ ᱴᱷᱤᱠ ᱠᱟᱛᱮ ᱦᱟᱸᱜ ᱞᱮ ᱯᱷᱳᱱ ᱟᱯᱮᱭᱟ᱾ ᱦᱮᱸ, ᱞᱟᱭᱤᱱ ᱨᱮᱜᱮ ᱛᱟᱦᱮᱱ ᱯᱮ᱾ ᱱᱩᱭ ᱫᱚ ᱟᱹᱰᱤ ᱠᱟᱡᱟᱠ ᱮ ᱠᱟᱹᱢᱤᱭᱮᱫᱟ᱾ ᱟᱨ ᱱᱩᱭ ᱫᱚ ᱠᱟᱹᱢᱤ ᱠᱟᱹᱢᱤ ᱛᱮ ᱠᱩᱴᱩ ᱪᱟᱵᱟᱣ ᱠᱟᱱᱟᱭ᱾ ᱠᱟᱡᱟᱠ ᱜᱚᱨᱚᱢ ᱠᱟᱱᱟ᱾ ᱜᱚᱨᱚᱢ ᱠᱟᱱᱟ ᱟᱹᱰᱤ ᱠᱟᱡᱟᱠ᱾ ᱟᱨ ᱤᱧ ᱫᱚ ᱵᱟᱹᱧ ᱠᱟᱹᱢᱤᱭᱮᱫᱟ᱾ ᱤᱧ ᱫᱚ ᱠᱷᱟᱹᱞᱤᱧ ᱦᱳᱭ, ᱤᱧ ᱫᱚ ᱠᱷᱟᱹᱞᱤ ᱚᱰᱟᱨᱤᱧ ᱮᱢᱟ ᱠᱤᱱ ᱠᱟᱱᱟ᱾ ᱪᱤᱠᱟᱹᱭ ᱫᱟᱢ ᱭᱟ ᱚᱸᱰᱮ ᱫᱚ? ᱪᱤᱠᱟᱹᱭᱮᱫ ᱠᱟᱱ ᱵᱟᱝ ᱮ, ᱜᱟᱫᱟᱣ ᱮᱫᱟᱭ᱾ ᱥᱟᱭ ᱞᱟᱜᱟᱣ ᱜᱟᱫᱟᱣ ᱞᱟᱜᱟᱜ ᱟᱭ, ᱠᱮᱴᱮᱡ ᱮᱱᱟ ᱵᱟᱰᱟᱭ, ᱟᱨ ᱵᱟᱹᱧ ᱯᱟᱹᱛᱭᱟᱹᱣ᱾ ᱢᱟ, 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 ᱴᱚᱝ ᱯᱮ ᱩᱥᱟᱹᱨᱟ᱾ ᱢᱟ, ᱢᱟ, ᱴᱚᱝ ᱯᱮ ᱩᱥᱟᱹᱨᱟ᱾ ᱮᱭ, ᱚᱠᱚᱭᱮᱢ ᱵᱷᱟᱭᱨᱟᱞᱮᱫ ᱢᱮᱭᱟ? ᱪᱮᱫ ᱞᱮᱠᱟᱱ ᱠᱟᱴ ᱢᱤᱥᱛᱨᱤ ᱠᱟᱱᱟᱭ ᱭᱟ, ᱱᱩᱭ ᱛᱷᱟᱹᱞᱤ ᱠᱟᱱ ᱚᱸᱰᱮ ᱜᱮ᱾ ᱠᱮᱢᱮᱨᱟᱧ ᱥᱟᱵ ᱠᱟᱫᱟ ᱵᱚᱞᱮ ᱟᱹᱰᱤ ᱢᱚᱡᱮᱢ ᱠᱟᱹᱢᱤᱭᱟ, ᱵᱟᱝ? ᱟᱫᱚ ᱦᱚᱲ ᱴᱷᱤᱠ ᱠᱟᱛᱮ ᱤᱭᱟᱹ ᱢᱮ, ᱦᱮᱸ᱾ ᱪᱮᱫ ᱞᱮᱠᱟᱱ ᱠᱟᱹᱢᱤ ᱦᱚᱲ ᱵᱚᱱ ᱧᱟᱢ ᱠᱟᱜ ᱠᱚ ᱱᱩᱠᱩ? ᱚᱱᱠᱟ ᱫᱚ ᱪᱤᱠᱟᱹᱛᱮ ᱥᱚᱝᱥᱟᱨ ᱪᱟᱞᱟᱜᱼᱟ? ᱩᱱᱤ ᱱᱚᱣᱟ ᱥᱴᱟᱭᱤᱞ ᱧᱮᱞ ᱯᱮ᱾ ᱦᱟᱯᱮᱭᱟ, ᱚᱯᱷ᱾ ᱚᱯᱷ᱾ ᱵᱟᱹᱧ ᱨᱮᱰᱤ ᱠᱟᱫᱟ᱾ ᱤᱧ ᱠᱮᱢᱮᱨᱟᱧ ᱪᱟᱹᱞᱩ ᱞᱮᱠᱷᱟᱡ ᱜᱮ ᱱᱩᱠᱤᱱᱟᱜ ᱠᱟᱹᱢᱤᱫᱟᱨ ᱵᱟᱝ ᱦᱩᱭᱩᱜ ᱠᱟᱱᱟ᱾ One, two, three. Action. ᱵᱟᱵᱟ ᱨᱮ᱾ ᱠᱟᱱ ᱜᱮᱭᱟ᱾ ᱠᱟᱱ ᱜᱮᱭᱟ᱾ ᱤᱭᱮ! ᱱᱚᱣᱟ ᱠᱚᱫᱚ ᱴᱚᱝ᱾ ᱟᱫᱚ ᱱᱚᱣᱟ ᱫᱚ ᱮᱢᱱᱤ ᱞᱮ ᱫᱚᱦᱚ ᱠᱟᱫᱟ ᱟᱨᱠᱤ, ᱯᱚᱨᱮ ᱦᱟᱸᱜ ᱢᱚᱡᱽ ᱛᱮᱞᱮ ᱤᱭᱟᱹᱭᱟ᱾ ᱱᱚᱰᱮ ᱟᱨᱠᱤ ᱴᱚᱝ ᱞᱮ ᱵᱮᱱᱟᱣ ᱮᱫᱟ, ᱚᱱᱛᱮ ᱥᱤᱠᱲᱤᱡ ᱜᱮᱨ ᱡᱚᱢ ᱞᱟᱹᱜᱤᱫ, ᱮᱜᱮᱨ ᱡᱚᱢ ᱞᱟᱹᱜᱤᱫ᱾ ᱱᱚᱛᱮ ᱨᱮ ᱢᱤᱫᱴᱮᱡ ᱠᱷᱩᱱᱴᱤ ᱞᱮ ᱞᱟᱭᱟ, ᱦᱟᱱᱛᱮ ᱨᱮ ᱢᱤᱫᱴᱮᱡ ᱠᱷᱩᱱᱴᱤ ᱞᱮ ᱞᱟᱭᱟ, ᱟᱨ ᱢᱤᱫᱴᱮᱡ ᱢᱚᱥᱟᱨᱤ ᱞᱮ ᱴᱟᱸᱜᱟᱣᱟ ᱚᱸᱰᱮ᱾ ᱛᱚ ᱜᱟᱡᱟᱲ ᱠᱚ ᱱᱟᱥᱮ ᱤᱧ ᱥᱟᱯᱷᱟ ᱧᱚᱜ ᱠᱟᱜ ᱨᱮᱜᱮ᱾ ᱥᱮ ᱪᱮᱫ ᱮᱢ ᱢᱮᱱᱫᱟ? ᱦᱮᱸ᱾